ᱟᱨ ᱱᱤᱛᱚᱜ ᱱᱚᱛᱮ ᱨᱮᱯᱮ ᱧᱮᱞ ᱫᱟᱲᱮᱭᱟᱠᱚ ᱠᱟᱱ ᱜᱮᱭᱟ, ᱱᱚᱛᱮ ᱨᱮ ᱱᱟᱜ ᱛᱟᱵᱚᱱ ᱱᱩᱠᱩ ᱢᱮᱱᱟᱜ ᱟᱠᱟᱫ, ᱱᱚᱛᱮ ᱯᱮ ᱧᱮᱞ ᱫᱟᱲᱮᱭᱟᱜ ᱠᱟᱱᱟ, ᱱᱚᱰᱮ ᱱᱟᱜ ᱠᱚ ᱯᱩᱸᱡᱤ ᱟᱠᱟᱱᱟ᱾ ᱧᱩᱛᱩᱢ ᱛᱟᱵᱤᱱ ᱪᱮᱫ? ᱢᱟᱱᱠᱚ ᱢᱩᱨᱢᱩ᱾ ᱟᱹᱰᱤ ᱰᱷᱮᱨ ᱜᱮ ᱢᱮᱱᱟᱜᱼᱟ, ᱞᱟᱹᱭ ᱛᱮᱦᱚᱸ ᱵᱟᱹᱧ ᱞᱟᱹᱭ ᱫᱟᱲᱮᱭᱟᱜ ᱠᱟᱱᱟ᱾ ᱯᱟᱪᱮᱫ ᱵᱤᱱ ᱩᱭᱦᱟᱹᱨ ᱟᱠᱟᱫ ᱠᱷᱟᱱ ᱵᱤᱱ᱾ ᱟᱨ ᱵᱚᱛᱚᱨ ᱵᱩᱡᱷᱟᱹᱣ ᱟᱞᱤᱧ ᱫᱚ ᱧᱟᱢ ᱪᱮ ᱵᱟᱝ᱾ ᱮᱛᱚᱦᱚᱵ ᱨᱮᱜᱮᱢ ᱧᱟᱢ ᱩᱛᱟᱹᱨ ᱠᱮᱫᱮᱭᱟ, ᱦᱮᱸ? ᱦᱳᱭ᱾ ᱟᱪᱪᱷᱟ, ᱠᱷᱟᱲᱭᱟ ᱮᱱᱮᱡ ᱱᱟᱜ ᱱᱚᱜᱼᱚ ᱱᱚᱝᱠᱟ ᱪᱟᱹᱞᱩ ᱩᱛᱟᱹᱨ ᱮᱱᱟ, ᱧᱮᱞ ᱫᱟᱲᱮᱭᱟᱜ ᱠᱟᱱ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱟᱵᱚ ᱱᱚᱣᱟ ᱵᱷᱚᱸᱡᱽ ᱫᱤᱥᱚᱢ ᱛᱤᱨᱤᱝ ᱵᱞᱚᱠ ᱨᱮ ᱯᱟᱲᱟᱜ ᱠᱟᱱᱟ ᱛᱟᱵᱚᱱ, ᱟᱸᱡᱚᱢ ᱟᱠᱟᱫ ᱜᱮᱭᱟ ᱯᱮ ᱡᱟᱦᱟᱸ ᱥᱮ ᱵᱚᱲ ᱠᱩᱢᱨᱩᱢ᱾ ᱛᱚ ᱱᱚᱰᱮ ᱜᱮ ᱡᱟᱣ ᱥᱮᱨᱢᱟ ᱞᱮᱠᱟᱜᱮ ᱱᱮᱥ ᱦᱚᱸ ᱛᱟᱵᱚᱱ ᱥᱯᱳᱨᱴᱥ ᱠᱚ ᱢᱮᱱᱟᱜ ᱟᱠᱟᱫ, ᱟᱹᱰᱤ ᱱᱟᱯᱟᱭ ᱱᱟᱯᱟᱭ ᱠᱷᱮᱞ ᱠᱩᱫ ᱠᱚᱜᱮ ᱱᱟᱜ ᱢᱮᱱᱟᱜ ᱟᱠᱟᱫᱼᱟ᱾ ᱟᱨ ᱫᱤᱱ ᱠᱟᱞᱚᱢ ᱦᱚᱸ ᱱᱟᱜ ᱵᱚ ᱦᱮᱡ ᱞᱮᱱ ᱜᱮᱭᱟ ᱛᱟᱵᱚᱱ, ᱡᱟᱦᱟᱸ ᱛᱤᱧ ᱫᱮᱠᱷᱟᱣᱟᱫ ᱵᱚᱱ ᱜᱮᱭᱟ ᱱᱚᱰᱮᱱᱟᱜ ᱥᱯᱳᱨᱴᱥ ᱠᱚ ᱟᱨ ᱵᱟᱝ ᱱᱟᱜ ᱮᱱᱮᱡ ᱥᱮᱨᱮᱧ ᱠᱚ᱾ ᱛᱚ ᱱᱮᱥ ᱦᱚᱸ ᱚᱱᱠᱟ ᱜᱮ ᱱᱟᱜ ᱢᱮᱱᱟᱜ ᱟᱠᱟᱫ ᱛᱟᱵᱚᱱ ᱠᱷᱮᱞ ᱠᱩᱫ ᱠᱚ ᱥᱟᱶᱛᱮ ᱮᱱᱮᱡ ᱥᱮᱨᱮᱧ ᱠᱚ᱾ ᱛᱚ ᱧᱮᱞ ᱢᱟ ᱱᱚᱣᱟ ᱛᱮᱦᱮᱧᱟᱜ ᱵᱷᱤᱰᱤᱭᱳ ᱨᱮ ᱚᱠᱟ ᱞᱮᱠᱟᱱᱟᱜ ᱦᱩᱭᱩᱜ ᱠᱟᱱᱟ, ᱚᱠᱟ ᱞᱮᱠᱟ ᱫᱚ ᱵᱟᱝᱜᱮ, ᱟᱨ ᱪᱮᱫ ᱪᱮᱫ ᱱᱟᱜ ᱛᱟᱵᱚᱱ ᱠᱷᱮᱞ ᱠᱚ ᱢᱮᱱᱟᱜ ᱟᱠᱟᱫᱼᱟ ᱟᱨ ᱵᱟᱝ ᱮᱱᱮᱡ ᱥᱮᱨᱮᱧ ᱠᱚ ᱢᱮᱱᱟᱜ ᱟᱠᱟᱫᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱟᱨᱦᱚᱸ ᱱᱚᱝᱠᱟ ᱜᱮ ᱱᱟᱜ ᱟᱹᱰᱤ ᱜᱟᱱ ᱡᱟᱭᱜᱟ ᱨᱮ ᱛᱟᱵᱚᱱ ᱱᱚᱝᱠᱟ ᱜᱮ ᱱᱟᱯᱟᱭ ᱱᱟᱯᱟᱭ ᱥᱯᱳᱨᱴᱥ ᱠᱚ ᱢᱮᱱᱟᱜ ᱟᱠᱟᱫᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱥᱯᱳᱨᱴᱥ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ ᱯᱩᱨᱟᱹᱯᱩᱨᱤ ᱱᱟᱜ ᱵᱚ ᱵᱚᱞᱚ ᱩᱛᱟᱹᱨ ᱟᱠᱟᱱᱟ ᱡᱟᱦᱟᱸ ᱥᱮ ᱱᱚᱣᱟ ᱥᱯᱳᱨᱴᱥ ᱜᱚᱰᱟ ᱛᱮ᱾ ᱯᱩᱭᱞᱩ ᱨᱮ ᱟᱹᱰᱤ ᱠᱚᱢᱤᱴᱤ ᱵᱚᱲ ᱠᱩᱢᱨᱩᱢ ᱨᱤᱱ ᱡᱟᱦᱟᱸ ᱠᱚᱢᱤᱴᱤ ᱠᱚᱲᱟ ᱠᱚ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱠᱚ ᱮᱢ ᱟᱠᱟᱫ ᱵᱚᱱᱟ᱾ ᱟᱨ ᱡᱟᱦᱟᱸ ᱱᱚᱣᱟ ᱤᱵᱷᱮᱱᱴ ᱦᱩᱭᱩᱜ ᱠᱟᱱᱟ, ᱱᱚᱣᱟ 2026 ᱵᱳᱠᱟᱨᱳ ᱦᱩᱭᱩᱜ ᱠᱟᱱᱟ ᱛᱟᱵᱚᱱ᱾ ᱴᱷᱤᱠ ᱜᱮᱭᱟ, ᱧᱮᱞᱟᱵᱚᱱ ᱛᱤᱱᱟᱹᱜ ᱜᱟᱱ ᱠᱷᱮᱞ ᱠᱚ ᱱᱟᱜ ᱥᱟᱨᱮᱡ ᱟᱠᱟᱱᱟ ᱟᱨ ᱛᱤᱱᱟᱹᱜ ᱜᱟᱱ ᱫᱚ ᱱᱟᱜ ᱵᱟᱝ, ᱚᱠᱟ ᱞᱮᱠᱟᱱᱟᱜ ᱦᱩᱭᱩᱜ ᱠᱟᱱᱟ, ᱦᱮᱸ ᱥᱮ᱾ ᱛᱚ ᱴᱷᱤᱠ ᱜᱮᱭᱟ, ᱱᱚᱣᱟ ᱵᱷᱤᱰᱤᱭᱳ ᱠᱚᱱᱴᱤᱱᱤᱭᱩ ᱢᱟᱲᱟᱝ ᱥᱮᱫ ᱧᱮᱞ ᱛᱟᱵᱚᱱ ᱯᱮ᱾ ᱟᱪᱪᱷᱟ, ᱵᱷᱟᱹᱞᱤ ᱜᱮ ᱵᱚᱭᱦᱟ ᱠᱚ᱾ ᱢᱟ ᱫᱟᱹᱲ ᱯᱮ, ᱫᱟᱹᱲ ᱯᱮ, ᱢᱮᱱᱟᱜ ᱜᱮᱭᱟ ᱯᱟᱞᱮ ᱠᱷᱟᱱ᱾ ᱟᱫᱚ ᱱᱩᱠᱤᱱ ᱦᱟᱸᱜ ᱵᱟᱨ ᱦᱚᱲ ᱠᱤᱱ ᱥᱟᱨᱮᱡ ᱟᱠᱟᱱᱟ, ᱧᱮᱞᱮᱜᱼᱟ ᱵᱚ ᱚᱠᱚᱭ ᱱᱟᱜ ᱠᱤᱱ ᱯᱷᱟᱥᱴ ᱥᱮᱠᱮᱱᱰᱚᱜ ᱠᱟᱱᱟ᱾ ᱫᱟᱹᱲ ᱵᱤᱱ, ᱫᱟᱹᱲ ᱵᱤᱱ, ᱫᱟᱹᱲ ᱵᱤᱱ, ᱥᱚᱠᱛᱚ ᱫᱟᱹᱲ ᱵᱤᱱ᱾ ᱫᱟᱹᱲ ᱵᱤᱱ᱾ ᱪᱚᱞᱚ, ᱱᱤᱛᱚᱜ ᱨᱮᱡᱟᱞᱴ ᱵᱚᱱ ᱚᱞᱟ᱾ ᱚᱞ ᱪᱤᱠᱤ ᱛᱮ ᱚᱞ ᱦᱮᱯᱨᱟᱣ᱾ ᱚᱞ ᱪᱤᱠᱤ ᱛᱮ ᱚᱞ ᱦᱮᱯᱨᱟᱣ ᱟᱵᱚᱱ ᱡᱤᱛᱮ ᱡᱟᱦᱟᱸᱭ ᱠᱚ ᱱᱚᱣᱟ ᱨᱮ ᱵᱷᱟᱜᱽ ᱦᱟᱛᱟᱣ ᱥᱟᱱᱟᱭᱮᱫ ᱠᱟᱹᱴᱤᱡ ᱠᱚᱣᱟᱜ ᱛᱟᱵᱚᱱ ᱱᱤᱛᱚᱜ ᱡᱟᱦᱟᱸ ᱥᱮ ᱵᱮᱝᱜᱚᱰᱤᱭᱟ ᱢᱮᱱᱟᱜ ᱟᱠᱟᱫᱼᱟ, ᱨᱚᱴᱮ ᱫᱚᱱ᱾ ᱟᱨ ᱚᱠᱚᱭ ᱵᱮᱝᱜᱚᱰᱤᱭᱟ᱾ ᱛᱚ, ᱟᱹᱰᱤ ᱱᱟᱯᱟᱭ ᱜᱮ ᱡᱟᱣ ᱥᱯᱳᱨᱴ ᱛᱟᱵᱚᱱ ᱤᱵᱷᱮᱱᱴ ᱪᱟᱹᱞᱩ ᱟᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱚᱱᱠᱟ ᱜᱮ ᱛᱟᱵᱚᱱ ᱢᱟᱲᱟᱝ ᱥᱮᱫ ᱫᱚ ᱟᱹᱰᱤ ᱤᱱᱴᱟᱨᱮᱥᱴᱤᱝ ᱤᱱᱴᱟᱨᱮᱥᱴᱤᱝ ᱡᱟᱦᱟᱸ ᱥᱮ ᱤᱵᱷᱮᱱᱴ ᱠᱷᱚᱱᱟᱜ ᱠᱷᱮᱞ ᱠᱚ ᱢᱮᱱᱟᱜ ᱟᱠᱟᱫᱼᱟ᱾ ᱛᱚ ᱱᱚᱛᱮ ᱱᱟᱜ ᱱᱩᱠᱩ ᱢᱮᱱᱟᱜ ᱟᱠᱟᱫ ᱠᱚᱣᱟ ᱡᱟᱦᱟᱸ ᱥᱮ ᱱᱩᱠᱩ ᱫᱚ ᱛᱟᱵᱚᱱ ᱱᱚᱣᱟ ᱟᱹᱛᱩ ᱨᱮᱱ ᱡᱟᱦᱟᱸ ᱥᱮ ᱠᱚᱢᱤᱴᱤ ᱠᱟᱱᱟ ᱠᱚ᱾ ᱛᱚ ᱴᱷᱤᱠ ᱜᱮᱭᱟ, ᱟᱠᱚᱣᱟᱜ ᱥᱤᱵᱤᱞ ᱟᱲᱟᱝ ᱛᱮ ᱱᱟᱜ ᱠᱟᱹᱴᱤᱡ ᱟᱸᱡᱚᱢ ᱧᱚᱜᱟ ᱵᱚ ᱥᱮ ᱚᱠᱟ ᱞᱮᱠᱟᱱᱟᱜ ᱚᱨᱜᱟᱱᱟᱭᱤᱡᱽ ᱟᱠᱟᱫ ᱠᱚ ᱥᱟᱶᱛᱮ ᱚᱠᱟ ᱞᱮᱠᱟᱱᱟᱜ ᱱᱤᱭᱟᱹ ᱯᱨᱳᱜᱨᱟᱢ ᱠᱷᱚᱱᱟᱜ ᱠᱚ ᱫᱚᱦᱚ ᱟᱠᱟᱫ᱾ ᱛᱚ ᱯᱩᱭᱞᱩ ᱫᱚ ᱡᱚᱦᱟᱨ ᱜᱮ᱾ ᱡᱚᱦᱟᱨ ᱜᱮ᱾ ᱧᱩᱛᱩᱢ ᱛᱟᱵᱤᱱ ᱪᱮᱫ? ᱢᱟᱱᱠᱚ ᱢᱩᱨᱢᱩ᱾ ᱟᱹᱵᱤᱱ? ᱥᱩᱱᱤᱛᱟ ᱢᱩᱨᱢᱩ᱾ ᱟᱹᱵᱤᱱ ᱫᱚ? ᱟᱢ? ᱥᱟᱠᱩᱨᱟ ᱦᱟᱸᱥᱫᱟ᱾ ᱟᱪᱪᱷᱟ, ᱟᱯᱮ ᱫᱚ ᱱᱟᱦᱟᱜ ᱡᱚᱛᱚ ᱱᱚᱣᱟ ᱟᱹᱛᱩ ᱨᱮᱱ ᱥᱮ? ᱢᱟᱱᱮ ᱠᱚᱢᱤᱴᱤ ᱠᱟᱱᱟ ᱯᱮ? ᱦᱳᱭ᱾ ᱟᱪᱪᱷᱟ, ᱟᱹᱰᱤ ᱱᱟᱯᱟᱭ᱾ ᱱᱚᱜᱼᱚᱭ ᱱᱚᱝᱠᱟ ᱡᱟᱦᱟᱸ ᱥᱮ ᱱᱚᱣᱟ ᱚᱨᱜᱟᱱᱟᱭᱤᱡᱽ ᱟᱠᱟᱫ ᱯᱮ ᱟᱨ ᱵᱟᱝ ᱱᱟᱜ ᱦᱩᱭ ᱦᱚᱪᱚᱭᱟ ᱯᱮ ᱱᱚᱣᱟ ᱥᱯᱳᱨᱴ ᱤᱵᱷᱮᱱᱴ ᱦᱮᱸ ᱥᱮ? ᱛᱚ ᱟᱹᱰᱤ ᱱᱟᱯᱟᱭ ᱜᱮ ᱱᱟᱜ ᱯᱮ ᱫᱚᱦᱚ ᱟᱠᱟᱫ ᱯᱟᱞᱮ ᱱᱚᱣᱟ᱾ ᱛᱚ ᱱᱚᱣᱟ ᱫᱚ ᱛᱤᱱᱟᱹᱜ ᱵᱚᱨᱥᱚ ᱜᱟᱱ ᱦᱩᱭᱩᱜ ᱠᱟᱱᱟ ᱱᱤᱭᱟᱹ ᱫᱷᱟᱣ ᱱᱚᱣᱟ 2026 ᱥᱟᱞ ᱨᱮᱫᱚ? 11 ᱵᱚᱨᱥᱚ ᱦᱩᱭᱩᱜ 11 ᱵᱚᱨᱥᱚ ᱦᱳᱭ ᱥᱮ? ᱦᱳᱭ᱾ ᱟᱪᱪᱷᱟ, ᱛᱚ ᱚᱱᱠᱟ ᱪᱮᱫ ᱪᱮᱫ ᱚᱱᱠᱟ ᱤᱱᱴᱟᱨᱮᱥᱴᱤᱝ ᱠᱷᱮᱞ ᱠᱚ ᱱᱟᱜ ᱯᱮ ᱫᱚᱦᱚ ᱟᱠᱟᱫ ᱱᱤᱭᱟᱹ ᱫᱷᱟᱣ ᱫᱚ? ᱢᱟᱱᱮ ᱡᱚᱛᱚ ᱠᱷᱚᱱ ᱢᱟᱱᱮ ᱢᱚᱡᱟ ᱤᱵᱷᱮᱱᱴ ᱪᱮᱫ ᱠᱚ? ᱚᱱᱠᱟ ᱟᱹᱰᱤ ᱰᱷᱮᱨ ᱜᱮ ᱢᱮᱱᱟᱜᱼᱟ, ᱞᱟᱹᱭ ᱛᱮᱦᱚᱸ ᱵᱟᱹᱧ ᱞᱟᱹᱭ ᱫᱟᱲᱮᱭᱟᱜ ᱠᱟᱱᱟ᱾ ᱯᱟᱪᱮᱫ ᱵᱤᱱ ᱩᱭᱦᱟᱹᱨ ᱟᱠᱟᱫ ᱠᱷᱟᱱ ᱵᱤᱱ᱾ ᱪᱮᱫ ᱠᱚ ᱟᱹᱞᱤᱧ ᱫᱚ ᱵᱟᱹᱞᱤᱧ ᱵᱟᱰᱟᱭᱟ᱾ ᱪᱮ ᱫᱟᱹᱲ ᱠᱚ, ᱴᱩᱠᱩᱡ ᱫᱤᱯᱤᱞ ᱠᱚ ᱢᱮᱱᱟᱜᱼᱟ, ᱢᱮᱡᱤᱠ ᱪᱮᱭᱟᱨ ᱦᱩᱭᱱᱟ, ᱟᱨ ᱪᱮᱫ ᱠᱚᱪᱚ, ᱟᱨ ᱤᱱᱟᱹᱜ ᱜᱮᱞᱤᱧ ᱵᱟᱰᱟᱭᱟ᱾ ᱟᱨ ᱚᱱᱠᱟ ᱜᱮ ᱵᱟᱥ᱾ ᱟᱹᱰᱤ ᱱᱟᱯᱟᱭ ᱜᱮ ᱱᱟᱜ ᱯᱮ ᱫᱚᱦᱚ ᱟᱠᱟᱫᱼᱟ᱾ ᱟᱨ ᱯᱨᱟᱭᱤᱡᱽ ᱠᱚ ᱯᱟᱞᱮᱱᱚᱜ ᱢᱮᱱᱟᱜ ᱟᱠᱟᱫ ᱱᱟᱯᱟᱭ ᱱᱟᱯᱟᱭᱟᱜ ᱜᱮ᱾ ᱦᱚᱸ, ᱢᱮᱱᱟᱜ ᱟᱪᱪᱷᱟ, ᱟᱪᱪᱷᱟ, ᱱᱚᱰᱮ ᱡᱟᱦᱟᱸ ᱱᱚᱣᱟ ᱯᱨᱟᱭᱤᱡᱽ ᱧᱮᱞᱚᱜ ᱠᱟᱱᱟ, ᱱᱚᱣᱟ ᱫᱚ ᱡᱚᱛᱚ ᱚᱱᱟ ᱤᱵᱷᱮᱱᱴ ᱵᱟᱠᱷᱨᱟ ᱜᱮ? ᱦᱳᱭ᱾ ᱟᱪᱪᱷᱟ, ᱟᱹᱰᱤ ᱱᱟᱯᱟᱭᱟᱜ ᱜᱮ, ᱟᱹᱰᱤ ᱢᱟᱨᱟᱝ ᱢᱟᱨᱟᱝ ᱯᱨᱟᱭᱤᱡᱽ ᱜᱮ ᱫᱚᱦᱚ ᱟᱠᱟᱫᱼᱟ᱾ ᱡᱟᱦᱟᱸ ᱪᱮ ᱟᱹᱰᱤ ᱠᱚᱢ ᱡᱟᱭᱜᱟ ᱨᱮ ᱢᱟᱨᱟᱝ ᱢᱟᱨᱟᱝ ᱯᱨᱟᱭᱤᱡᱽ ᱠᱚᱫᱚ ᱧᱮᱞᱚᱜ ᱠᱟᱱᱟ, ᱡᱟᱦᱟᱸ ᱡᱚᱛᱚ ᱨᱮ ᱯᱷᱮᱱ ᱠᱚ ᱢᱮᱱᱟᱜ ᱟᱠᱟᱫ, ᱥᱟᱶᱛᱮ ᱱᱚᱣᱟ ᱠᱚᱨᱮ ᱠᱟᱸᱥᱟ ᱞᱚᱴᱟ ᱟᱨ ᱚᱱᱟ ᱠᱚᱨᱮ ᱯᱨᱮᱥᱟᱨ ᱠᱩᱠᱟᱨ ᱠᱚ ᱢᱮᱱᱟᱜ ᱟᱠᱟᱫ, ᱚᱱᱠᱟ ᱜᱮ ᱟᱹᱰᱤ ᱱᱟᱯᱟᱭ ᱱᱟᱯᱟᱭ ᱜᱮ ᱱᱟᱜ ᱯᱮ ᱫᱚᱦᱚ ᱟᱠᱟᱫᱼᱟ᱾ ᱛᱚ ᱱᱚᱣᱟ ᱥᱯᱳᱨᱴᱥ ᱥᱩᱢᱩᱝ ᱜᱮ ᱢᱮᱱᱟᱜ ᱟᱠᱟᱫ ᱥᱮ ᱟᱨ ᱚᱱᱠᱟ ᱜᱮ ᱮᱱᱮᱡ ᱥᱮᱨᱮᱧ ᱠᱚ ᱢᱮᱱᱟᱜ ᱟᱠᱟᱫ? ᱵᱟᱝ, ᱮᱱᱮᱡ ᱥᱮᱨᱮᱧ ᱢᱮᱱᱟᱜᱼᱟ 7ᱴᱟ ᱠᱷᱚᱱᱟᱜ᱾ ᱦᱮᱸ? 7ᱴᱟ ᱠᱷᱚᱱᱟᱜ ᱮᱱᱮᱡ ᱥᱮᱨᱮᱧ ᱢᱮᱱᱟᱜ ᱟᱠᱟᱫ᱾ ᱮᱱᱮᱡ ᱥᱮᱨᱮᱧ? ᱦᱳᱭ᱾ ᱟᱪᱪᱷᱟ᱾ ᱛᱚ ᱚᱱᱟ ᱫᱚ ᱢᱟᱱᱮ ᱱᱚᱣᱟ ᱞᱟᱜᱽᱲᱮ ᱮᱱᱮᱡ? ᱦᱳᱭ, ᱞᱟᱜᱽᱲᱮ ᱮᱱᱮᱡ᱾ ᱟᱪᱪᱷᱟ᱾ ᱛᱚ ᱮᱱᱠᱷᱟᱱ ᱫᱚ ᱱᱤᱭᱟᱹ ᱫᱷᱟᱣ ᱫᱚ ᱱᱚᱣᱟ ᱵᱩᱰᱷᱤ ᱜᱟᱹᱲᱤ ᱠᱚᱫᱚ ᱵᱟᱹᱪᱩᱜᱼᱟ, ᱵᱩᱰᱷᱤ ᱜᱟᱹᱲᱤ ᱮᱱᱮᱡ ᱥᱮᱨᱮᱧ ᱠᱚ? ᱵᱟᱝ, ᱢᱮᱱᱟᱜ ᱜᱮᱭᱟ, ᱦᱮᱡ ᱟᱠᱟᱱᱟ ᱠᱚ᱾ ᱦᱟᱱᱛᱮ ᱨᱮ ᱱᱟᱦᱟᱜ ᱢᱮᱱᱟᱜ ᱠᱚᱣᱟ᱾ ᱟᱪᱪᱷᱟ, ᱢᱟᱱᱮ ᱵᱩᱰᱷᱤ ᱜᱟᱹᱲᱤ ᱠᱚ ᱢᱮᱱᱟᱜ ᱟᱠᱟᱫ ᱜᱮᱭᱟ? ᱦᱚᱸ, ᱢᱮᱱᱟᱜ ᱟᱠᱟᱫ᱾ ᱟᱪᱪᱷᱟ, ᱟᱹᱰᱤ ᱱᱟᱯᱟᱭ ᱜᱮ᱾ ᱟᱨ ᱪᱮᱫ ᱠᱚ ᱱᱟᱜ ᱯᱮ ᱪᱮᱠᱟᱭᱟ ᱛᱚᱠᱷᱚᱱ? ᱯᱟᱲᱦᱟᱜ ᱠᱟᱱᱟ ᱯᱮ? ᱯᱟᱲᱦᱟᱣ ᱜᱮ᱾ ᱦᱮᱸ? ᱯᱟᱲᱦᱟᱣ ᱜᱮ᱾ ᱛᱤᱱᱟᱹᱜ ᱨᱮ? ᱱᱤᱭᱟᱹ ᱫᱷᱟᱣ ᱱᱟᱦᱟᱜ 10ᱚᱜ ᱟᱹᱧ᱾ 10 ᱠᱞᱟᱥ? ᱦᱳᱭ᱾ ᱟᱪᱪᱷᱟ, ᱟᱹᱵᱤᱱ ᱫᱚ? ᱤᱧ ᱫᱚ ᱯᱞᱟᱥ 3 ᱯᱷᱟᱭᱱᱮᱞ ᱤᱭᱟᱨ ᱠᱟᱱᱟ᱾ Final year. ᱱᱟᱯᱟᱭ ᱛᱮᱜᱮ ᱱᱮᱥ ᱱᱟᱜ ᱵᱤᱱ ᱮᱢᱟ ᱮᱠᱡᱟᱢ? ᱦᱳᱭ, ᱦᱳᱭ᱾ ᱱᱟᱯᱟᱭ ᱛᱮᱜᱮ ᱮᱢ ᱵᱤᱱ, ᱪᱮᱫᱟᱜ ᱥᱮ ᱟᱹᱰᱤ ᱥᱩᱨ ᱫᱤᱱ ᱨᱮᱜᱮ ᱱᱟᱦᱟᱜ ᱚᱱᱟ ᱦᱚᱸ ᱢᱮᱱᱟᱜ ᱟᱠᱟᱫ᱾ ᱟᱹᱵᱤᱱ ᱫᱚ? 10 ᱠᱞᱟᱥ ᱚᱞ ᱞᱟᱹᱜᱤᱫ ᱱᱟᱦᱟᱜ ᱞᱤᱧ᱾ ᱦᱮᱸ? 10 ᱠᱞᱟᱥ ᱚᱞ ᱞᱟᱹᱜᱤᱫ᱾ ᱟᱹᱞᱤᱧ ᱢᱮᱴᱨᱤᱠ ᱱᱟᱦᱟᱜ ᱞᱤᱧ ᱚᱞ ᱞᱟᱹᱜᱤᱫ᱾ ᱢᱮᱴᱨᱤᱠ᱾ ᱟᱹᱰᱤ ᱱᱟᱯᱟᱭ ᱜᱮ ᱚᱞ ᱯᱟᱲᱦᱟᱣ ᱢᱟ ᱫᱚᱨᱠᱟᱨ ᱠᱟᱱ ᱜᱮᱭᱟ, ᱥᱮᱪᱮᱫ ᱢᱟ ᱱᱤᱛᱚᱜᱟᱜ ᱡᱩᱜᱽ ᱨᱮ ᱵᱟᱪᱮ᱾ ᱟᱨ ᱡᱟᱦᱟᱸ ᱞᱮᱠᱟ ᱡᱮᱱᱟᱨᱮᱞ ᱛᱮᱯᱮ ᱯᱟᱲᱦᱟᱜ ᱠᱟᱱᱟ, ᱟᱵᱚᱣᱟᱜ ᱦᱚᱸ ᱚᱞ ᱯᱟᱲᱦᱟᱣ ᱢᱮᱱᱟᱜ ᱟᱠᱟᱫ ᱜᱮᱭᱟ, ᱡᱟᱦᱟᱸ ᱥᱮ ᱚᱞ ᱪᱤᱠᱤ ᱠᱚᱵᱚ ᱢᱮᱱᱮᱫ, ᱚᱱᱟ ᱠᱚᱫᱚ ᱯᱮ ᱚᱞ ᱵᱟᱲᱟ ᱟᱠᱟᱫ ᱪᱮ ᱵᱟᱝ ᱜᱮ? ᱦᱮᱸ, ᱜᱤᱫᱽᱨᱟᱹ ᱥᱚᱢᱚᱭ ᱜᱮᱞᱮ ᱚᱞ ᱞᱟᱜᱼᱟ, ᱱᱮᱛᱟᱨ ᱫᱚ ᱵᱟᱞᱮ ᱚᱞᱮᱜᱼᱟ᱾ ᱟᱪᱪᱷᱟ, ᱟᱪᱪᱷᱟ, ᱫᱚᱨᱠᱟᱨ ᱜᱮ᱾ ᱟᱹᱵᱤᱱ ᱫᱚ? ᱵᱟᱝ, ᱵᱟᱹᱞᱤᱧ ᱵᱟᱲᱟᱭᱟ ᱟᱹᱞᱤᱧ᱾ ᱟᱪᱪᱷᱟ, ᱪᱮᱫᱚᱜ ᱵᱤᱱ, ᱚᱱᱟ ᱪᱮᱫ ᱫᱚᱨᱠᱟᱨ ᱪᱮ? ᱦᱳᱭ, ᱦᱳᱭ᱾ ᱱᱤᱛᱚᱜ ᱢᱟ ᱪᱮᱫ ᱞᱤᱧ ᱢᱮᱱᱟ, ᱢᱳᱵᱟᱭᱤᱞ ᱠᱚᱨᱮ ᱦᱚᱸ ᱦᱤᱡᱩᱜ ᱠᱟᱱ ᱜᱮᱭᱟ, ᱥᱟᱨᱪ ᱞᱮᱠᱷᱟᱱ ᱜᱮ ᱪᱮᱫ ᱫᱚᱨᱠᱟᱨ ᱠᱟᱱ ᱜᱮᱭᱟ ᱪᱮ? ᱟᱵᱚᱣᱟᱜ ᱠᱟᱱᱟ ᱢᱟᱱᱮ ᱟᱞᱚᱯᱮ ᱟᱫᱟ᱾ ᱦᱳᱭ᱾ ᱥᱮ ᱚᱠᱟ ᱞᱮᱠᱟ, ᱚᱱᱠᱟ ᱜᱮ ᱪᱮ? ᱦᱳᱭ, ᱟᱵᱚᱣᱟᱜ ᱠᱟᱱᱟ ᱢᱟᱱᱮ ᱡᱟᱦᱟᱸ ᱛᱤᱱᱟᱹᱜ ᱜᱮ ᱢᱮᱱᱟᱜ ᱟᱠᱟᱫ, ᱮᱱᱮᱡ ᱥᱮᱨᱮᱧ, ᱵᱚᱸᱜᱟ ᱵᱩᱨᱩ, ᱠᱤᱝᱵᱟ ᱡᱟᱦᱟᱸ ᱛᱤᱱᱟᱹᱜ ᱜᱮ ᱵᱟᱲᱟᱭ ᱞᱮᱠᱟᱱᱟᱜ ᱛᱟᱵᱚᱱ ᱢᱮᱱᱟᱜ ᱟᱠᱟᱫ, ᱡᱚᱛᱚ ᱞᱮᱠᱟᱱᱟᱜ ᱜᱮ ᱚᱱᱟ ᱠᱚᱫᱚ ᱥᱮᱬᱟᱭ ᱢᱟ᱾ ᱟᱨ ᱥᱮᱬᱟ ᱫᱚᱨᱠᱟᱨ ᱠᱟᱱ ᱜᱮᱭᱟ ᱥᱮ ᱚᱱᱟ ᱫᱚ᱾ ᱦᱳᱭ᱾ ᱟᱹᱰᱤ ᱞᱮᱠᱟᱱ ᱡᱤᱱᱤᱥ ᱵᱚ ᱵᱟᱲᱟᱭ ᱫᱟᱲᱮᱭᱟᱜᱼᱟ᱾ ᱡᱟᱦᱟᱸ ᱡᱤᱱᱤᱥ ᱟᱵᱚ ᱵᱟᱵᱚ ᱵᱟᱲᱟᱭ ᱠᱟᱜᱼᱟ, ᱚᱱᱟ ᱡᱤᱱᱤᱥ ᱵᱚ ᱵᱟᱲᱟᱭ ᱫᱟᱲᱮᱭᱟᱜᱼᱟ᱾ ᱟᱨ ᱵᱟᱠᱷᱟᱱ ᱡᱟᱦᱟᱸ ᱛᱤᱱᱟᱹᱜ ᱜᱮ ᱢᱮᱱᱟᱜ ᱟᱠᱟᱫ, ᱚᱱᱠᱟᱱᱟᱜ ᱦᱚᱸ ᱢᱟᱱᱮ ᱢᱮᱱᱟᱜ ᱟᱠᱟᱫ, ᱡᱟᱦᱟᱸ ᱪᱮ ᱟᱵᱚ ᱢᱟᱱᱮ ᱵᱟᱵᱚ ᱵᱟᱲᱟᱭ ᱤᱫᱤ ᱛᱮ ᱚᱱᱟ ᱦᱚᱸ ᱵᱟᱵᱚ ᱠᱩᱥᱤᱭᱟᱜᱼᱟ, ᱦᱮᱸ ᱪᱮ ᱵᱟᱝᱟ? ᱵᱟᱲᱟᱭ ᱠᱷᱟᱱ ᱫᱚ ᱡᱚᱛᱚ ᱡᱤᱱᱤᱥ ᱜᱮᱵᱚ ᱠᱩᱥᱤᱭᱟᱜᱼᱟ ᱟᱵᱚ, ᱟᱯᱱᱟᱨᱟᱜ ᱟᱵᱚ, ᱦᱮᱸ ᱪᱮ ᱵᱟᱝᱜᱮ? ᱟᱵᱚᱣᱟᱜ, ᱠᱷᱟᱥ ᱠᱟᱛᱮᱫ ᱟᱵᱚᱣᱟᱜ, ᱦᱳᱭ᱾ ᱦᱮᱸ ᱪᱮ? ᱦᱳᱭ᱾ ᱟᱨ ᱵᱟᱵᱚ ᱵᱟᱲᱟᱭ ᱠᱟᱜ ᱠᱷᱟᱱ ᱫᱚ ᱟᱵᱚᱣᱟᱜ ᱦᱚᱸ ᱢᱮᱱᱟᱜᱼᱟ, ᱱᱚᱣᱟ ᱫᱚ ᱟᱞᱮᱭᱟᱜ ᱫᱚ ᱵᱟᱝ ᱠᱟᱱᱟ, ᱦᱮᱸ ᱪᱮ? ᱦᱳᱭ᱾ ᱛᱚ ᱟᱹᱰᱤ ᱱᱟᱯᱟᱭ ᱜᱮ ᱡᱟᱦᱳ ᱞᱟᱹᱭ ᱠᱮᱜᱼᱟ ᱱᱟᱦᱟᱜ ᱠᱚ, ᱱᱚᱜᱼᱚ ᱱᱚᱝᱠᱟ ᱛᱟᱵᱚᱱ ᱱᱩᱠᱩ ᱡᱟᱦᱟᱸ ᱪᱮ ᱠᱚᱢᱤᱴᱤ ᱠᱟᱱᱟ ᱱᱟᱦᱟᱜ ᱠᱚ, ᱟᱵᱚ ᱯᱟᱦᱴᱟ ᱥᱮᱫ ᱠᱷᱚᱱ ᱥᱟᱨᱦᱟᱣ ᱠᱚᱣᱟ ᱵᱚ ᱟᱨ ᱟᱠᱚᱣᱟᱜ ᱡᱟᱦᱟᱸ ᱪᱮ ᱛᱟᱲᱟᱢ ᱰᱟᱦᱟᱨ ᱨᱮ ᱵᱟᱦᱟ ᱜᱮ ᱡᱟᱹᱲᱤᱭᱟᱠᱚ ᱢᱟᱭ ᱪᱟᱸᱫᱳ ᱵᱚᱸᱜᱟ, ᱚᱱᱟᱜᱮ ᱟᱵᱚ ᱯᱟᱦᱴᱟ ᱥᱮᱫ ᱠᱷᱚᱱ ᱟᱠᱚ ᱛᱷᱩᱢ ᱵᱚ ᱮᱢᱟ ᱠᱚ ᱠᱟᱱᱟ, ᱟᱥᱤᱨᱵᱟᱫᱽ ᱵᱚ ᱮᱢᱟ ᱠᱚ ᱠᱟᱱᱟ᱾ ᱱᱚᱝᱠᱟ ᱜᱮ ᱡᱟᱭᱡᱩᱜᱽ ᱱᱚᱣᱟ ᱡᱟᱦᱟᱸ ᱛᱟᱠᱚ ᱢᱮᱱᱟᱜ ᱟᱠᱟᱫ ᱯᱨᱳᱜᱨᱟᱢ, ᱱᱚᱣᱟ ᱱᱚᱝᱠᱟ ᱜᱮᱠᱚ ᱵᱟᱧᱪᱟᱣ ᱠᱚ ᱫᱚᱦᱚ ᱠᱟᱜ ᱢᱟ ᱟᱨ ᱱᱟᱯᱟᱭ ᱛᱮᱜᱮ ᱱᱚᱣᱟ ᱤᱵᱷᱮᱱᱴ ᱠᱚ ᱠᱚᱨᱟᱣ ᱢᱟ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ ᱱᱚᱜᱼᱚ ᱱᱚᱝᱠᱟ ᱱᱟᱜ ᱞᱟᱹᱭ ᱵᱟᱲᱟ ᱠᱮᱜᱼᱟ ᱯᱮ᱾ ᱟᱨ ᱟᱵᱚᱣᱟᱜ ᱠᱟᱹᱢᱤ ᱦᱚᱨᱟ ᱠᱚ, ᱚᱱᱟ ᱠᱚᱫᱚ ᱱᱟᱜ ᱵᱟᱲᱟᱭ ᱠᱟᱜ ᱯᱮ ᱜᱮ, ᱡᱟᱦᱟᱸ ᱪᱮ ᱢᱮᱱ ᱞᱮᱠᱟ ᱠᱚ ᱟᱹᱰᱤ ᱜᱟᱱ ᱜᱮ ᱯᱷᱩᱲᱩᱜ ᱯᱟᱛᱲᱟ ᱯᱟᱹᱴᱤ ᱠᱚ ᱪᱮ ᱮᱱᱚ ᱪᱷᱮᱱᱚ ᱢᱮᱱᱟᱜ ᱟᱠᱟᱫ ᱛᱟᱵᱚᱱᱟ, ᱟᱵᱚᱣᱟᱜ ᱥᱟᱶᱛᱟ ᱨᱮᱱᱟᱜ ᱢᱟ ᱟᱹᱰᱤ ᱜᱟᱱ ᱨᱤᱞᱮᱴᱮᱰ ᱢᱮᱱᱟᱜᱼᱟ ᱪᱮ? ᱦᱳᱭ᱾ ᱚᱱᱟ ᱠᱚᱫᱚ ᱯᱮ ᱵᱟᱲᱟᱭ ᱠᱟᱜ ᱜᱮᱭᱟ? ᱦᱮᱸ, ᱵᱟᱲᱟᱭᱟᱞᱮ᱾ ᱵᱟᱲᱟᱭ ᱠᱟᱜ ᱪᱮ? ᱦᱳᱭ᱾ ᱦᱳᱭ᱾ ᱵᱟᱲᱟᱭ ᱠᱟᱜ ᱢᱟᱜᱮ ᱚᱱᱟ ᱠᱚᱫᱚ ᱪᱮ? ᱦᱳᱭ᱾ ᱟᱵᱚᱣᱟᱜ ᱠᱟᱱᱟ, ᱢᱟᱱᱮ ᱟᱞᱚᱯᱮ ᱟᱫᱟ᱾ ᱦᱳᱭ᱾ ᱚᱱᱟ ᱴᱟᱭᱤᱢ ᱠᱚ, ᱥᱚᱢᱚᱭ ᱠᱚ ᱚᱰᱚᱠ ᱠᱟᱛᱮ ᱨᱮᱦᱚᱸ, ᱚᱱᱠᱟ ᱢᱟ ᱚᱞ ᱯᱟᱲᱦᱟᱣ ᱦᱚᱲ ᱠᱟᱱᱟ ᱯᱮ, ᱥᱚᱢᱚᱭ ᱠᱚ ᱚᱱᱠᱟ ᱵᱟᱝ ᱧᱟᱢ ᱜᱚᱫᱚᱜᱼᱟ, ᱛᱚ ᱚᱱᱟ ᱥᱚᱢᱚᱭ ᱠᱚ ᱚᱰᱚᱠ ᱠᱟᱛᱮ ᱚᱱᱟ ᱠᱚᱫᱚ ᱪᱮᱫᱚᱜ ᱢᱟ, ᱦᱳᱭ ᱥᱮ? ᱦᱳᱭ, ᱦᱳᱭ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ ᱱᱚᱜᱼᱚ ᱱᱚᱝᱠᱟᱱᱟᱜ ᱞᱟᱹᱭ ᱠᱮᱜᱼᱟ ᱱᱟᱜ ᱠᱚ, ᱟᱨ ᱫᱤᱱ ᱠᱟᱞᱚᱢ ᱚᱱᱟ ᱦᱮᱡ ᱞᱮᱱ ᱜᱮᱭᱟ, ᱚᱱᱟ ᱦᱚᱸ ᱢᱟᱱᱮ ᱤᱧ ᱞᱟᱹᱭᱟᱫ ᱯᱮᱜᱮ ᱮᱱᱟᱝ ᱵᱷᱤᱰᱤᱭᱳ ᱨᱮᱦᱚᱸ, ᱟᱨ ᱩᱱ ᱡᱚᱦᱚᱜ ᱱᱟᱜ ᱠᱚ ᱞᱟᱹᱭ ᱧᱚᱜ ᱞᱟᱜ ᱜᱮᱭᱟ, ᱟᱨ ᱱᱮᱥ ᱦᱚᱸ ᱱᱟᱜ ᱠᱚ ᱞᱟᱹᱭ ᱠᱮᱜᱼᱟ, ᱚᱱᱟ ᱠᱷᱟᱹᱛᱤᱨ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱛᱚ ᱴᱷᱤᱠ ᱜᱮᱭᱟ, ᱢᱟ ᱢᱩᱪᱟᱹᱫ ᱨᱮ ᱡᱚᱦᱟᱨ ᱜᱮ᱾ ᱟᱨ ᱱᱤᱛᱚᱜ ᱱᱚᱛᱮ ᱨᱮᱯᱮ ᱧᱮᱞ ᱫᱟᱲᱮᱭᱟᱠᱚ ᱠᱟᱱ ᱜᱮᱭᱟ, ᱱᱚᱛᱮ ᱨᱮ ᱱᱟᱜ ᱛᱟᱵᱚᱱ ᱱᱩᱠᱩ ᱢᱮᱱᱟᱜ ᱟᱠᱟᱫ ᱠᱚᱣᱟ, ᱱᱩᱠᱩ ᱵᱟᱹᱦᱩ ᱠᱩᱲᱤ ᱠᱚ ᱡᱚᱛᱚ ᱱᱟᱜ ᱛᱟᱵᱚᱱ ᱠᱚ ᱯᱟᱨᱴᱤᱥᱤᱯᱮᱴ ᱟᱠᱟᱫᱼᱟ᱾ ᱱᱚᱣᱟ ᱫᱚ ᱟᱭᱳ ᱛᱟᱠᱚ, ᱱᱚᱣᱟ ᱫᱚ ᱯᱷᱩᱲᱩᱜ ᱯᱟᱛᱲᱟ ᱯᱟᱹᱴᱤ, ᱧᱮᱞ ᱫᱟᱲᱮᱭᱟᱜ ᱠᱟᱱ ᱜᱮᱭᱟ ᱱᱟᱜ ᱯᱮ, ᱟᱹᱰᱤ ᱛᱟᱲᱟᱛᱟᱲᱤ ᱜᱮ ᱱᱟᱜ ᱠᱚ ᱪᱷᱩᱴᱟᱹᱣ ᱟᱠᱟᱱᱟ᱾ ᱛᱚ ᱛᱟᱵᱚᱱ ᱡᱟᱦᱟᱸ ᱪᱮ ᱚᱞ ᱪᱤᱠᱤ ᱴᱮᱥᱴ ᱪᱟᱹᱞᱩ ᱟᱠᱟᱱᱟ, ᱩᱱᱠᱩ ᱠᱚ ᱯᱟᱨᱴᱤᱥᱤᱯᱮᱴ ᱟᱠᱟᱫᱼᱟ, ᱱᱚᱰᱮ ᱯᱮ ᱧᱮᱞ ᱫᱟᱲᱮᱭᱟᱠᱚ ᱠᱟᱱ ᱜᱮᱭᱟ᱾ ᱱᱤᱛᱚᱜ ᱫᱷᱟᱹᱵᱤᱡ ᱛᱮ ᱯᱮ ᱦᱚᱲ ᱥᱩᱢᱩᱝ ᱦᱟᱸᱜ ᱢᱮᱱᱟᱜ ᱠᱚᱣᱟ᱾ ᱚᱸᱰᱮ ᱟᱨ ᱵᱟᱨ ᱦᱚᱲ, ᱟᱨ ᱢᱤᱫ ᱦᱚᱲ᱾ ᱵᱟᱥ᱾ ᱧᱮᱞ ᱫᱟᱲᱮᱭᱟᱜ ᱠᱟᱱᱟ ᱛᱟᱵᱚ, ᱡᱟᱦᱟᱸ ᱱᱚᱰᱮ ᱵᱩᱥᱩᱵ ᱱᱟᱜ ᱠᱚ ᱟᱹᱜᱩ ᱦᱚᱴᱚ ᱟᱠᱟᱫ ᱠᱚᱣᱟ, ᱱᱚᱣᱟ ᱫᱚ ᱵᱚᱞ ᱯᱮᱴᱮᱨ ᱵᱟᱠᱷᱨᱟ᱾ ᱟᱨ ᱱᱩᱠᱩ ᱱᱚᱰᱮ ᱱᱟᱜ ᱠᱚ ᱟᱬᱜᱚ ᱟᱠᱟᱱᱟ᱾ ᱛᱚ ᱧᱮᱞ ᱟᱵᱚᱱ ᱚᱠᱟ ᱞᱮᱠᱟ ᱱᱟᱜ ᱛᱟᱵᱚᱱ, ᱡᱟᱦᱟᱸ ᱪᱮ ᱱᱚᱣᱟ ᱯᱩᱸᱡᱤ ᱵᱩᱥᱩᱵ ᱛᱮ ᱱᱟᱜ ᱠᱚ ᱵᱚᱞ ᱱᱟᱜ ᱠᱚ ᱯᱮᱴᱮᱨᱮᱜᱼᱟ᱾ ᱦᱟᱱᱠᱤᱱ ᱯᱩᱨᱟᱹ ᱱᱟᱜ ᱠᱤᱱ ᱪᱷᱩᱴᱟᱹᱣ ᱠᱟᱱᱟ᱾ 5ᱴᱟ 35 ᱨᱮ ᱪᱟᱹᱞᱩᱭᱮᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱱᱟᱜ ᱠᱚ ᱯᱩᱸᱡᱤ ᱟᱠᱟᱫᱼᱟ, ᱥᱟᱶᱛᱮ ᱱᱚᱜᱼᱚ ᱱᱚᱝᱠᱟ ᱱᱟᱜ ᱪᱷᱩᱴᱟᱹᱣ ᱩᱛᱟᱹᱨ ᱮᱱᱟ ᱠᱚ ᱛᱟᱵᱚᱱ ᱱᱩᱠᱩ᱾ ᱱᱚᱰᱮ ᱱᱟᱜ ᱠᱚ ᱟᱬᱜᱚ ᱟᱠᱟᱱᱟ ᱯᱟᱨᱴᱤᱥᱤᱯᱮᱴ ᱵᱟᱠᱷᱨᱟ᱾ ᱵᱟᱹᱦᱩ ᱠᱩᱲᱤ ᱠᱚᱣᱟᱜ ᱡᱟᱶᱟᱭ ᱦᱮᱢ ᱠᱟᱛᱮ ᱫᱚ ᱦᱮᱯᱨᱟᱣ᱾ ᱡᱟᱦᱟᱸᱭ ᱠᱚ ᱱᱚᱣᱟ ᱨᱮ ᱵᱟᱜᱟᱱ ᱥᱟᱱᱟᱭᱮᱫ ᱠᱚᱣᱟ, ᱠᱚᱲᱟ ᱠᱚ ᱚᱱᱛᱮ ᱦᱤᱡᱩᱜ ᱯᱮ᱾ ᱟᱫᱷᱟᱨ ᱠᱟᱨᱰ ᱫᱚ ᱫᱮᱠᱷᱟᱣ ᱫᱚ ᱦᱩᱭᱩᱜ ᱜᱮᱭᱟ᱾ ᱵᱟᱝᱠᱷᱟᱱ ᱡᱟᱦᱟᱸᱭ ᱨᱮᱸᱜᱟ ᱨᱮᱸᱜᱟ ᱮᱴᱟᱜ ᱦᱚᱲ ᱨᱮᱱ ᱡᱟᱶᱟᱭ ᱠᱚ ᱯᱮ ᱦᱮᱢ ᱠᱚᱣᱟ ᱵᱟᱝᱠᱷᱟᱱ᱾ ᱵᱟᱹᱦᱩ ᱠᱩᱲᱤ ᱠᱚᱣᱟᱜ ᱡᱟᱶᱟᱭ ᱦᱮᱢ ᱠᱟᱛᱮ ᱫᱚ ᱦᱮᱯᱨᱟᱣ᱾ ᱡᱟᱦᱟᱸᱭ ᱠᱚ ᱱᱚᱣᱟ ᱨᱮ ᱵᱷᱟᱜᱽ ᱦᱟᱛᱟᱣ ᱥᱟᱱᱟ ᱠᱚ, ᱚᱱᱟ ᱪᱮᱛᱟᱱ ᱨᱮ ᱟᱬᱜᱚ ᱦᱤᱡᱩᱜ ᱢᱟ᱾ ᱥᱛᱨᱤ ᱞᱳᱠ ᱢᱟᱱᱚᱝᱠᱚᱨ ᱥᱣᱟᱢᱤ ᱠᱟᱠᱷᱮᱜᱤ ᱫᱚᱣᱲᱚ ᱯᱨᱚᱛᱤᱡᱳᱜᱤᱛᱟ᱾ ᱠᱚᱲᱟ ᱜᱮᱭᱟ ᱠᱚ, 10 ᱢᱤᱱᱤᱴ, ᱱᱩᱭ ᱦᱟᱲᱟᱢ ᱦᱟᱸᱜ ᱫᱚᱦᱚ ᱠᱟᱜᱼᱟᱭ᱾ ᱟᱨ ᱜᱩᱰᱩ ᱫᱚ ᱚᱰᱚᱠ ᱨᱩᱣᱟᱹᱲ ᱮᱱᱟ᱾ ᱱᱚᱰᱮ ᱛᱟᱵᱚᱱ ᱡᱟᱦᱟᱸ ᱪᱮ ᱱᱚᱜᱼᱚᱭ ᱛᱚᱨᱟ ᱵᱚᱞ ᱯᱮᱴᱮᱨ ᱨᱮᱱᱟᱜ ᱪᱟᱹᱞᱩ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱱᱟᱜ ᱯᱮ ᱱᱟᱜ ᱠᱮ᱾ ᱱᱟᱹᱠᱤᱱ ᱟᱹᱠᱤᱱ ᱵᱚᱞ ᱯᱮᱴᱮᱨ ᱱᱚᱰᱮ ᱪᱟᱹᱞᱩ ᱟᱠᱟᱱᱟ᱾ ᱱᱟᱹᱠᱤᱱ ᱵᱟᱹᱵᱩ ᱠᱚᱲᱟ ᱛᱟᱹᱠᱤᱱ ᱦᱚᱸ ᱱᱟᱜ ᱡᱟᱦᱟᱸ ᱥᱮ ᱵᱤᱴᱤ ᱜᱤᱫᱽᱨᱟᱹ ᱛᱟᱠᱚ ᱱᱚᱛᱮ ᱨᱮ ᱵᱮᱞᱩᱱ ᱯᱚᱥᱟᱜ ᱛᱚᱵᱮ ᱟᱹᱰᱤ ᱜᱮ ᱨᱟᱹᱥᱠᱟᱹ ᱨᱮᱭᱟᱜ ᱠᱟᱛᱷᱟ, ᱟᱵᱚ ᱱᱮᱣᱛᱟ ᱯᱮᱲᱟ ᱠᱚᱠᱚ ᱦᱮᱡ ᱥᱮᱴᱮᱨ ᱩᱛᱟᱹᱨᱚᱜ ᱠᱟᱱᱟ᱾ ᱟᱹᱰᱤ ᱨᱟᱹᱥᱠᱟᱹ ᱨᱮᱭᱟᱜ ᱠᱟᱛᱷᱟ, ᱟᱵᱚ ᱠᱚᱣᱟᱜ ᱜᱟᱫᱮᱞ ᱨᱮ ᱟᱠᱚᱣᱟᱜ ᱫᱟᱢᱟᱱ ᱥᱚᱢᱚᱭ ᱠᱚ ᱠᱮᱪᱟᱜ ᱦᱟᱹᱴᱤᱧ ᱠᱟᱱ ᱛᱟᱵᱚᱱᱟ᱾ ବହୁତ ଖୁସିର ବିଷୟ, ବହୁତ ହର୍ଷର ବିଷୟ। ଆମ ଗହଣକୁ ଆସୁଛନ୍ତି ଆମନ୍ତ୍ରିତ ଅତିଥିମାନେ, ଯେଉଁମାନେ କି ନିଜର ବହୁମୂଲ୍ୟବାନ ସମୟ ଆମ ପାଇଁ ᱫᱟᱹᱲ ᱦᱮᱯᱨᱟᱣ ᱱᱟᱦᱟᱜ ᱢᱮᱱᱟᱜ ᱟᱠᱟᱫ ᱛᱟᱵᱚᱱ᱾ ᱟᱹᱵᱤᱱ ᱥᱟᱞᱟ ᱵᱤᱱ, ᱥᱟᱢᱱᱟ ᱠᱷᱚᱱᱟᱜ, ᱥᱟᱢᱱᱟ ᱠᱷᱚᱱᱟᱜ ᱥᱟᱞᱟ ᱵᱤᱱ᱾ ᱡᱟᱦᱟᱸ ᱥᱮᱱᱟᱜ ᱡᱟᱶᱟᱭ ᱵᱟᱪᱷᱟᱣ ᱱᱟᱜ ᱢᱮᱱᱟᱜ ᱟᱠᱟᱫ, ᱱᱩᱭ ᱛᱚᱨᱟ ᱡᱟᱶᱟᱭ ᱯᱮ ᱧᱮᱞ ᱫᱟᱲᱮᱭᱟᱭ ᱠᱟᱱᱟ, ᱦᱮᱸ ᱥᱮ? ᱯᱩᱨᱟᱹ ᱠᱚ ᱦᱤᱨᱳ ᱟᱠᱟᱫᱮᱭᱟ, ᱯᱩᱨᱟᱹ ᱦᱟᱱᱮ ᱡᱤᱱᱥ ᱯᱮᱱᱴ ᱠᱚ ᱯᱩᱨᱟᱹ ᱠᱚ ᱞᱟᱜᱟᱣ ᱟᱠᱟᱫᱮᱭᱟ, ᱦᱮᱸ ᱥᱮ? ᱯᱩᱨᱟᱹ ᱱᱟᱣᱟ ᱫᱚᱛᱚ ᱱᱟᱣᱟ ᱯᱮᱱᱴ ᱥᱟᱶᱛᱮ ᱪᱚᱥᱢᱟ ᱠᱚ, ᱦᱮᱸ ᱥᱮ? ᱟᱨ ᱱᱚᱜᱼᱚ ᱱᱚᱛᱮ ᱨᱮ ᱱᱟᱜ ᱛᱟᱵᱚᱱ ᱢᱮᱱᱟᱜ ᱟᱠᱟᱫ ᱠᱚᱣᱟ ᱠᱩᱲᱤ ᱵᱩᱦᱤᱱ ᱠᱚᱫᱚ᱾ ᱟᱨ ᱱᱚᱜᱼᱚᱭ ᱛᱟᱨᱟ ᱛᱟᱵᱚᱱ ᱦᱟᱸᱜ ᱟᱹᱰᱤ ᱜᱟᱱ ᱱᱟᱜ ᱠᱚ ᱯᱟᱨᱴᱤᱥᱤᱯᱮᱴ ᱟᱠᱟᱫ, ᱱᱚᱰᱮ ᱯᱮ ᱧᱮᱞ ᱫᱟᱲᱮᱭᱟᱠᱚ ᱠᱟᱱ ᱜᱮᱭᱟ ᱥᱮ, ᱟᱹᱰᱤ ᱜᱟᱱ ᱜᱮ ᱱᱟᱜ ᱱᱚᱰᱮ ᱢᱮᱱᱟᱜ ᱟᱠᱟᱫ ᱠᱚᱣᱟ᱾ ᱡᱚᱛᱚ ᱱᱩᱠᱩ ᱰᱟᱺᱜᱩᱣᱟᱹ ᱠᱩᱲᱤ ᱱᱟᱜ ᱵᱟᱠᱚ ᱡᱟᱶᱟᱭ ᱟᱠᱟᱱᱟ᱾ ᱟᱫᱚ ᱱᱤᱛᱚᱜ ᱱᱟᱜ ᱠᱚ ᱵᱟᱪᱷᱚᱱᱮᱭᱟ, ᱢᱟᱱᱮ ᱫᱚ ᱱᱟᱜ ᱚᱠᱚᱭ ᱡᱟᱶᱟᱭ ᱱᱟᱜ ᱦᱩᱭᱩᱜ ᱠᱟᱱᱟ᱾ ᱧᱮᱞ ᱟᱵᱚᱱ ᱱᱚᱣᱟ ᱵᱷᱤᱰᱤᱭᱳ ᱨᱮ᱾ ᱱᱚᱰᱮ ᱢᱮᱱᱟᱜ ᱟᱠᱟᱫ ᱠᱚᱣᱟ ᱱᱟᱜ᱾ ᱱᱩᱠᱩ ᱧᱮᱞ ᱧᱚᱜ ᱠᱚᱯᱮ ᱠᱟᱹᱴᱤᱡ, ᱦᱮᱸ ᱪᱮ, ᱱᱩᱠᱩ ᱡᱚᱛᱚ ᱱᱟᱜ ᱰᱟᱺᱜᱩᱣᱟᱹ ᱠᱚᱜᱮ᱾ ᱟᱨ ᱡᱟᱶᱟᱭ ᱠᱟᱛᱷᱟ ᱪᱮ ᱡᱚᱛᱚ ᱦᱚᱲ ᱜᱮᱢ ᱨᱟᱹᱥᱠᱟᱹᱜ ᱜᱮᱭᱟ ᱵᱷᱟᱹᱭ᱾ ᱡᱚᱛᱚ ᱦᱚᱲ ᱠᱚ ᱯᱟᱨᱴᱤᱥᱤᱯᱮᱴ ᱟᱠᱟᱫ ᱚᱱᱟ ᱞᱟᱹᱜᱤᱫ ᱡᱚᱛᱚ ᱦᱚᱲ᱾ ᱟᱨ ᱱᱚᱜᱼᱚᱭ ᱛᱚᱨᱟ ᱱᱟᱜ ᱛᱟᱵᱚᱱ ᱡᱟᱦᱟᱸ ᱥᱮ ᱪᱟᱹᱞᱩᱭᱮᱱᱟ ᱱᱚᱣᱟ ᱡᱟᱦᱟᱸ ᱥᱮ ᱡᱟᱶᱟᱭ ᱵᱟᱪᱷᱟᱣ ᱡᱟᱦᱟᱸ ᱛᱟᱵᱚᱱ ᱱᱟᱜ ᱯᱨᱳᱜᱨᱟᱢ ᱢᱮᱱᱟᱜ ᱟᱠᱟᱫᱼᱟ᱾ ᱧᱟᱢ ᱫᱷᱟᱨᱟᱭᱮᱫᱼᱟᱭ ᱥᱮ ᱪᱮᱫ ᱞᱮᱠᱟ ᱯᱟᱪᱮ? ᱰᱟᱣᱩᱴ ᱫᱷᱟᱨᱟ ᱜᱮ ᱵᱩᱡᱷᱟᱹᱣ ᱠᱟᱱᱟ᱾ ᱡᱟ ᱦᱳᱠ, ᱧᱟᱢ ᱟᱠᱟᱫᱮᱭᱟᱭ᱾ ᱢᱤᱫ ᱫᱷᱟᱣ ᱛᱟᱵᱚᱱ ᱱᱟᱹᱠᱤᱱ ᱵᱤᱴᱤ ᱛᱟᱹᱠᱤᱱ ᱢᱮᱱᱟᱜ ᱟᱠᱟᱫ ᱠᱤᱱᱟ, ᱟᱨ ᱱᱚᱜᱼᱚᱭ ᱡᱟᱦᱟᱸ ᱛᱟᱵᱚᱱ ᱡᱟᱶᱟᱭ ᱵᱟᱪᱷᱟᱣ ᱛᱟᱦᱮᱸ ᱞᱮᱱᱟ, ᱛᱚ ᱱᱩᱭ ᱱᱟᱹᱠᱤᱱ ᱵᱟᱪᱷᱟᱣ ᱩᱛᱟᱹᱨ ᱠᱮᱫᱟ ᱚᱱᱟ ᱮᱛᱚᱦᱚᱵ ᱨᱮ, ᱦᱮᱸ ᱥᱮ? ᱛᱚ ᱜᱟᱯᱟᱞ ᱢᱟᱨᱟᱣ ᱧᱚᱜᱚᱜ ᱟᱵᱚ, ᱚᱠᱟᱨᱮᱱ ᱠᱟᱱᱟ ᱠᱤᱱ? ᱵᱤᱴᱤ, ᱡᱚᱦᱟᱨ ᱜᱮ᱾ ᱡᱚᱦᱟᱨ ᱜᱮ᱾ ᱪᱮᱫ ᱛᱟᱢ ᱧᱩᱛᱩᱢ? ᱠᱤᱨᱟᱱ ᱢᱩᱨᱢᱩ᱾ ᱟᱹᱛᱩ ᱫᱚ? ᱢᱟᱨᱟᱝ ᱠᱩᱢᱨᱟᱹᱢ᱾ ᱟᱪᱪᱷᱟ, ᱢᱟᱨᱟᱝ ᱠᱩᱢᱨᱟᱹᱢ ᱦᱮᱸ ᱥᱮ? ᱟᱨ ᱱᱚᱜᱼᱚᱭ ᱱᱚᱝᱠᱟ ᱱᱚᱣᱟ ᱡᱟᱶᱟᱭ ᱵᱟᱪᱷᱟᱣ ᱛᱟᱦᱮᱸ ᱞᱮᱱᱟ, ᱟᱨ ᱱᱚᱣᱟ ᱡᱟᱶᱟᱭ ᱵᱟᱪᱷᱟᱣ ᱨᱮ ᱯᱩᱨᱟᱹ ᱡᱟᱶᱟᱭᱮᱢ ᱧᱟᱢ ᱩᱛᱟᱹᱨ ᱠᱮᱫᱮᱭᱟ? ᱟᱨ ᱵᱚᱛᱚᱨ ᱵᱩᱡᱷᱟᱹᱣ ᱞᱮᱭᱟ ᱞᱤᱧ ᱫᱚ᱾ ᱧᱟᱢ ᱪᱮ ᱵᱟᱝ? ᱮᱛᱚᱦᱚᱵ ᱨᱮᱜᱮᱢ ᱧᱟᱢ ᱩᱛᱟᱹᱨ ᱠᱮᱫᱮᱭᱟ, ᱦᱮᱸ? ᱦᱳᱭ᱾ ᱦᱚᱸ, ᱦᱚᱸ᱾ ᱯᱩᱨᱟᱹ ᱢᱟᱱᱮ ᱟᱥᱟ ᱞᱮᱜᱼᱟᱢ, ᱢᱟᱱᱮᱧ ᱥᱟᱵ ᱩᱛᱟᱹᱨ, ᱢᱟᱱᱮ ᱧᱟᱢ ᱩᱛᱟᱹᱨ ᱜᱮᱭᱟᱹᱧ ᱢᱮᱱᱛᱮ? ᱟᱥᱟ ᱫᱚ ᱟᱥᱟ ᱞᱮᱜ ᱜᱮ ᱛᱟᱦᱮᱸᱱ, ᱧᱟᱢ ᱩᱛᱟᱹᱨ ᱜᱮ᱾ ᱟᱹᱰᱤ ᱱᱟᱯᱟᱭ ᱜᱮ᱾ ᱟᱨ ᱚᱱᱠᱟ ᱮᱴᱟᱜ ᱠᱚᱨᱮ ᱟᱬᱜᱚ ᱵᱟᱲᱟ ᱞᱮᱱᱟᱢ ᱱᱚᱝᱠᱟᱱᱟᱜ ᱤᱵᱷᱮᱱᱴ ᱠᱚᱨᱮ? ᱵᱟᱝ ᱜᱮ᱾ ᱵᱟᱝ ᱜᱮ? ᱚᱦᱚᱸᱜ᱾ ᱟᱪᱪᱷᱟ, ᱟᱹᱰᱤ ᱱᱟᱯᱟᱭ ᱜᱮ᱾ ᱯᱷᱟᱥᱴ ᱵᱟᱨ ᱨᱮᱜᱮ᱾ ᱯᱷᱟᱥᱴ ᱵᱟᱨ ᱨᱮᱜᱮ? ᱟᱪᱪᱷᱟ, ᱯᱷᱟᱥᱴ ᱵᱟᱨ ᱨᱮᱜᱮ ᱯᱩᱨᱟᱹ ᱡᱟᱶᱟᱭ ᱧᱟᱢ ᱩᱛᱟᱹᱨ ᱮᱱᱟ᱾ ᱦᱳᱭ᱾ ᱛᱤᱱᱟᱹᱜ ᱨᱮᱢ ᱯᱟᱲᱦᱟᱜ ᱠᱟᱱᱟ? 8 ᱨᱮ᱾ 8 ᱠᱞᱟᱥ? ᱦᱳᱭ᱾ ᱟᱹᱰᱤ ᱱᱟᱯᱟᱭ ᱜᱮ, ᱚᱞ ᱯᱟᱲᱦᱟᱣ ᱫᱚᱨᱠᱟᱨ ᱠᱟᱱ ᱜᱮᱭᱟ᱾ ᱟᱨ ᱟᱵᱚᱣᱟᱜ ᱫᱚᱢ ᱵᱟᱲᱟᱭ ᱪᱮ ᱵᱟᱝ ᱚᱞᱪᱤᱠᱤ? ᱦᱮᱸ? ᱚᱞᱪᱤᱠᱤᱢ ᱵᱟᱲᱟᱭᱟ? ᱵᱟᱝ ᱜᱮ᱾ ᱵᱟᱝ ᱜᱮ, ᱪᱮᱫᱚᱜ ᱢᱮ ᱚᱱᱟ, ᱦᱳᱭ ᱪᱮ? ᱦᱳᱭ᱾ ᱦᱳᱭ, ᱵᱟᱹᱞᱤᱧ ᱪᱮᱫᱚᱜ ᱚᱞ ᱯᱮ᱾ ᱵᱟᱲᱟ ᱟᱠᱟᱫᱟ ᱛᱤᱥ ᱦᱚᱸ, ᱢᱟᱱᱮ ᱚᱱᱟ ᱚᱞᱪᱤᱠᱤ ᱠᱚ ᱵᱟᱹᱞᱤᱧ ᱦᱟᱛᱟᱣ ᱟᱠᱟᱫᱟ᱾ ᱦᱳᱭ, ᱚᱱᱟ ᱠᱚᱫᱚ ᱪᱮᱫᱚᱜ ᱵᱤᱱ, ᱪᱮᱫ ᱫᱚᱨᱠᱟᱨ ᱠᱟᱱ ᱜᱮᱭᱟ, ᱦᱳᱭ᱾ ᱦᱳᱭ᱾ ᱦᱳᱭ, ᱚᱱᱟ ᱫᱚ ᱪᱮᱫᱚᱜ ᱵᱤᱱ ᱜᱮ, ᱟᱢ ᱦᱚᱸ ᱪᱮᱫᱚᱜ ᱢᱮ, ᱟᱨ ᱚᱲᱟᱜ ᱠᱚᱨᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱟᱭᱳ ᱛᱟᱠᱚ ᱠᱚ, ᱵᱟᱵᱟ ᱛᱟᱠᱚ ᱠᱚ, ᱡᱚᱛᱚ ᱦᱚᱲ ᱜᱮ ᱢᱮᱛᱟ ᱠᱚᱢᱟ, ᱪᱮᱫᱚᱜ ᱟᱵᱚ, ᱦᱳᱭ᱾ ᱦᱳᱭ᱾ ᱦᱳᱭ, ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ ᱞᱟᱹᱭ ᱵᱟᱲᱟ ᱠᱮᱜᱼᱟ ᱛᱟᱵᱚᱱ᱾ ᱛᱚ ᱴᱷᱤᱠ ᱜᱮᱭᱟ, ᱢᱟ ᱵᱤᱴᱤ, ᱡᱚᱦᱟᱨ ᱜᱮ ᱢᱩᱪᱟᱹᱫ ᱨᱮ᱾ ᱡᱚᱦᱟᱨ ᱜᱮ᱾ ᱦᱳᱭ᱾ ᱡᱟᱦᱟᱸ ᱪᱮ ᱠᱷᱟᱲᱭᱟ ᱮᱱᱮᱡ ᱱᱟᱦᱟᱜ ᱱᱚᱜᱼᱚᱭ ᱱᱚᱝᱠᱟ ᱪᱟᱹᱞᱩ ᱩᱛᱟᱹᱨ ᱮᱱᱟ, ᱧᱮᱞ ᱫᱟᱲᱮᱭᱟᱜ ᱠᱟᱱ ᱜᱮᱭᱟ ᱱᱟᱦᱟᱜ ᱯᱮ ᱥᱮ, ᱱᱚᱣᱟ ᱫᱚ ᱠᱷᱟᱲᱭᱟ ᱮᱱᱮᱡ ᱠᱟᱱᱟ᱾ ᱡᱟᱦᱟᱸ ᱱᱩᱠᱩ ᱫᱚ ᱵᱩᱲᱦᱤ ᱜᱟᱹᱲᱭᱟᱹ ᱵᱚᱱ ᱧᱮᱞᱮᱫ ᱠᱚᱣᱟ, ᱱᱩᱠᱩ ᱫᱚ ᱦᱩᱰᱤᱧ ᱥᱟᱫᱚᱢ ᱨᱤᱱ ᱠᱟᱱᱟ ᱠᱚ᱾ ᱟᱹᱰᱤ ᱜᱟᱱ ᱜᱮ ᱱᱟᱜ ᱛᱟᱵᱚᱱ ᱱᱟᱜ ᱠᱚ ᱦᱮᱡ ᱟᱠᱟᱱᱟ ᱱᱩᱠᱩ ᱵᱩᱲᱦᱤ ᱜᱟᱹᱲᱭᱟᱹ ᱜᱩᱨᱩ ᱠᱚ᱾ ᱥᱟᱱᱟᱢ ᱠᱚᱜᱮ ᱥᱟᱹᱜᱩᱱ ᱟᱹᱭᱩᱵ᱾ ᱟᱵᱚᱨᱮᱱ ᱱᱮᱣᱛᱟ ᱯᱟᱱᱛᱮ ᱟᱠᱟᱱ ᱯᱮᱲᱟ ᱠᱚ, ᱱᱚᱣᱟ ᱨᱚᱝᱜᱤᱱ ᱡᱤᱭᱟᱹᱞᱤ ᱥᱟᱡᱟᱣ ᱟᱠᱟᱱ ᱥᱟᱢᱱᱟ ᱨᱮ ᱢᱟᱹᱱ ᱢᱟᱹᱪᱤ ᱟᱵᱮᱱ ᱠᱟᱛᱮ ᱢᱟᱹᱱ ᱢᱟᱹᱪᱤᱭᱟᱜ ᱥᱚᱵᱷᱟ ᱠᱚ ᱵᱮᱱᱟᱣ ᱟᱠᱟᱱ ᱛᱟᱵᱚᱱᱟ, ᱢᱮᱱᱠᱷᱟᱱ ᱟᱠᱚᱣᱟᱜ ᱥᱟᱹᱜᱩᱱ ᱟᱲᱟᱝ ᱟᱵᱚ ᱵᱚᱱ ᱟᱸᱡᱚᱢᱟ, ᱟᱠᱚᱣᱟᱜ ᱤᱫᱤ ᱠᱟᱛᱮ ᱫᱤᱥᱟᱹ ᱦᱩᱫᱤᱥ ᱠᱚ ᱮᱢᱟ ᱟᱵᱚᱱᱟᱜ᱾ ᱟᱨ ᱯᱩᱭᱞᱩ ᱨᱮ ᱨᱤᱠᱩᱭᱮᱥᱴ ᱠᱮᱫᱟᱞᱤᱧ ᱜᱤᱫᱽᱨᱟᱹ ᱨᱤᱱᱤᱡ ᱡᱟᱦᱟᱸᱭ ᱞᱟᱦᱟ ᱨᱤᱱᱤᱡ Welcome, welcome, Gundu ᱫᱟᱫᱟ, welcome. Welcome, welcome, Arjun ᱫᱟᱫᱟ, welcome. Welcome, welcome. Welcome, welcome, ᱟᱥᱟᱢ ᱫᱟᱫᱟ, welcome. Welcome, welcome. ᱟᱹᱰᱤ ᱜᱮ ᱥᱟᱹᱜᱩᱱ ᱫᱟᱨᱟᱢ, ᱡᱤᱛᱨᱮ ᱵᱟᱥᱠᱮ ᱫᱟ, ᱮᱠᱥ ᱥᱚᱨᱯᱚᱧᱪ ᱵᱤᱡᱚᱭ ᱡᱤᱛᱩ᱾ ᱦᱤᱡᱩᱜ ᱠᱟᱱᱟ ᱠᱤᱱ, ᱥᱟᱹᱜᱩᱱ ᱫᱟᱨᱟᱢ ᱠᱤᱱᱟ ᱢᱟᱱᱚᱛᱟᱱ ᱜᱩᱱᱰᱩ ᱢᱩᱨᱢᱩ, ᱮᱠᱥ ᱱᱟᱞᱠᱳ ᱮᱢᱯᱞᱚᱭᱤ, ᱢᱟᱱᱚᱛᱟᱱ ᱚᱨᱡᱩᱱ ᱢᱩᱨᱢᱩ, ᱢᱟᱨᱤᱥᱟ ᱥᱴᱮᱴ ᱯᱨᱮᱥᱤᱰᱮᱱᱴ, ᱢᱟᱱᱚᱛᱟᱱ ᱢᱟᱞᱥᱟᱝ ᱦᱮᱢᱵᱨᱚᱢ, ᱢᱟᱥᱟ ᱥᱮᱠᱨᱮᱴᱟᱨᱤ, ᱟᱨ ᱥᱟᱶ ᱥᱟᱶᱛᱮ ᱢᱟᱱᱚᱛᱟᱱ ᱢᱮᱜᱷᱨᱟᱭ ᱵᱟᱥᱠᱮ, ᱟᱹᱛᱩ ᱢᱟᱹᱡᱷᱤ, ᱩᱱᱠᱤᱱᱟᱜ ᱦᱚᱸ ᱥᱟᱹᱜᱩᱱ ᱫᱟᱨᱟᱢ ᱦᱩᱭᱩᱜ ᱠᱟᱱᱟ᱾ ᱟᱹᱰᱤ ᱨᱟᱹᱥᱠᱟᱹ ᱜᱮ ᱟᱠᱚᱣᱟᱜ ᱫᱟᱢᱟᱱ ᱥᱮᱵᱟ ᱮᱯᱮᱢ ᱠᱟᱛᱮ ᱠᱚ ᱵᱷᱮᱡᱟ ᱟᱠᱟᱱ ᱛᱟᱵᱚᱱᱟ᱾ ᱥᱟᱱᱟᱢ ᱠᱚᱜᱮ ᱱᱚᱜᱼᱚᱭ ᱱᱚᱝᱠᱟ ᱛᱟᱵᱚ ᱡᱟᱦᱟᱸ ᱪᱮ ᱧᱮᱞ ᱦᱚᱪᱚ ᱠᱮᱫ ᱵᱚᱱᱟᱹᱧ ᱱᱚᱣᱟ ᱜᱚᱲ ᱠᱩᱢᱵᱽᱲᱩ ᱨᱮᱱᱟᱜ ᱫᱟᱬᱟ ᱛᱟᱵᱚ ᱱᱚᱣᱟ ᱥᱯᱳᱨᱴ ᱛᱟᱦᱮᱸ ᱞᱮᱱᱟ᱾ ᱟᱹᱰᱤ ᱱᱟᱯᱟᱭ ᱜᱮ ᱱᱟᱜ ᱛᱟᱵᱚ ᱱᱚᱜᱼᱚᱭ ᱱᱚᱝᱠᱟᱱᱟᱜ ᱪᱟᱹᱞᱩ ᱟᱠᱟᱱᱟ᱾ ᱟᱨ ᱱᱤᱛᱚᱜ ᱫᱚ ᱱᱩᱠᱩ ᱠᱩᱲᱤ ᱜᱟᱹᱲᱤ ᱠᱚ ᱟᱨ ᱵᱟᱝᱠᱷᱟᱱ ᱱᱩᱠᱩ ᱯᱷᱨᱮᱱᱰ ᱠᱚ ᱱᱟᱜ ᱠᱚ ᱵᱚᱞᱚ ᱟᱠᱟᱱᱟ ᱟᱨ ᱵᱟᱝᱠᱷᱟᱱ ᱟᱨ ᱡᱟᱦᱟᱸ ᱥᱮ ᱱᱩᱠᱩ ᱱᱟᱜ ᱢᱮᱱᱟᱜ ᱟᱠᱟᱫ ᱠᱚᱣᱟ ᱱᱩᱠᱩ ᱡᱟᱦᱟᱸ ᱥᱮ ᱦᱚᱲ ᱥᱚᱢᱟᱡᱽ ᱨᱮᱱ ᱩᱱᱠᱩ ᱠᱚᱣᱟᱜ ᱮᱱᱮᱡ ᱠᱚ ᱱᱟᱜ ᱛᱟᱵᱚᱱ ᱪᱟᱹᱞᱩ ᱟᱠᱟᱱ ᱜᱮᱭᱟ᱾ ᱟᱹᱰᱤ ᱱᱟᱯᱟᱭ ᱜᱮ ᱟᱨ ᱟᱹᱰᱤ ᱱᱟᱯᱟᱭ ᱵᱩᱡᱷᱟᱹᱜ ᱠᱟᱱᱟ ᱱᱚᱜᱼᱚᱭ ᱱᱚᱝᱠᱟ ᱡᱟᱦᱟᱸ ᱯᱨᱚᱛᱮᱠ ᱵᱚᱪᱷᱚᱨ ᱞᱮᱠᱟ ᱜᱮ ᱱᱮᱥ ᱦᱚᱸ ᱟᱹᱰᱤ ᱡᱚᱢ ᱡᱚᱢᱚᱠ ᱜᱮ ᱱᱟᱜ ᱠᱚ ᱦᱩᱭ ᱦᱚᱪᱚ ᱠᱮᱜᱼᱟ᱾ ᱟᱨ ᱟᱯᱮ ᱧᱮᱞ ᱠᱮᱫ ᱜᱮᱭᱟ ᱛᱟᱵᱚ ᱡᱟᱦᱟᱸ ᱟᱹᱰᱤ ᱱᱟᱯᱟᱭ ᱱᱟᱯᱟᱭ ᱤᱵᱷᱮᱱᱴ ᱠᱚᱜᱮ ᱱᱟᱜ ᱛᱟᱵᱚᱱ ᱛᱟᱦᱮᱸ ᱞᱮᱱᱟ, ᱡᱟᱦᱟᱸ ᱠᱷᱮᱞ ᱠᱩᱫ ᱠᱚ ᱟᱹᱰᱤ ᱱᱟᱯᱟᱭ ᱜᱮ ᱱᱟᱜ ᱛᱟᱵᱚᱱ᱾ ᱛᱚ ᱴᱷᱤᱠ ᱜᱮᱭᱟ, ᱵᱷᱤᱰᱤᱭᱳ ᱠᱚ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱯᱮ, ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱢᱟᱲᱟᱝ ᱥᱮᱫ ᱟᱨᱚ ᱱᱟᱯᱟᱭ ᱱᱟᱯᱟᱭ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾